ᱥᱟᱱᱟᱢ ᱠᱷᱚᱱᱟᱜ ᱢᱟᱲᱟᱝ ᱛᱮ ᱱᱚᱣᱟ ᱥᱟᱶᱛᱟ ᱛᱟᱨᱟᱥ ᱚᱯᱷᱤᱥᱤᱭᱟᱞ ᱤᱭᱩᱴᱤᱭᱩᱵᱽ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱱᱤᱛᱚᱜ ᱫᱚ ᱱᱩᱠᱤᱱ ᱵᱟᱨᱭᱟ ᱢᱤᱦᱩᱣᱟᱜ ᱪᱤᱛᱟᱹᱨᱤᱧ ᱩᱫᱩᱜ ᱟᱵᱚᱱ ᱠᱟᱱᱟ᱾ ᱱᱩᱠᱤᱱ ᱫᱚ ᱢᱤᱦᱩ ᱠᱟᱱᱟ ᱠᱤᱱ᱾ ᱚᱠᱚᱭ ᱜᱟᱹᱭ ᱨᱮᱱ ᱪᱚ ᱱᱩᱠᱤᱱ ᱫᱚ ᱡᱟᱱᱟᱢ ᱟᱠᱟᱱ ᱵᱟᱨᱭᱟ ᱢᱤᱦᱩ᱾ ᱟᱹᱰᱤ ᱥᱩᱠ ᱛᱮᱠᱤᱱ ᱟᱹᱛᱤᱧ ᱵᱟᱲᱟᱭ ᱡᱚᱝ ᱠᱟᱱᱟ᱾ ᱟᱫᱚ ᱦᱳᱭ, ᱟᱵᱚ ᱫᱚ ᱥᱟᱱᱟᱢ ᱠᱚᱜᱮ ᱢᱤᱦᱩ ᱫᱚᱵᱚᱱ ᱧᱮᱞ ᱟᱠᱟᱫ ᱠᱚᱜᱮᱭᱟ, ᱥᱮ ᱟᱛᱳ ᱚᱲᱟᱜ ᱠᱚᱨᱮ ᱵᱚᱱ ᱟᱹᱥᱩᱞᱮᱫ ᱠᱚᱜᱮᱭᱟ ᱜᱟᱹᱭ ᱰᱟᱝᱨᱤ ᱠᱚ᱾ ᱟᱫᱚ ᱢᱤᱦᱩ ᱫᱚ ᱢᱤᱦᱩ ᱜᱮ, ᱛᱚᱵᱮ ᱢᱤᱦᱩ ᱫᱚ ᱟᱵᱚ ᱦᱚᱸᱵᱚᱱ ᱞᱟᱹᱠᱛᱤᱭᱟᱠᱚ ᱜᱮᱭᱟ᱾ ᱱᱩᱠᱩ ᱫᱚᱠᱚ ᱢᱮᱛᱟ ᱠᱚᱣᱟ, ᱱᱩᱠᱩ ᱫᱚ ᱟᱵᱚ ᱠᱟᱹᱢᱤ ᱨᱮᱦᱚᱸ ᱵᱚᱱ ᱞᱟᱜᱟᱣ ᱠᱚᱜᱮᱭᱟ, ᱟᱵᱚᱣᱟᱜ ᱵᱟᱯᱞᱟ ᱨᱮ ᱜᱚᱱᱚᱝ ᱢᱤᱦᱩ ᱞᱮᱠᱟ ᱛᱮᱦᱚᱸ ᱵᱚᱱ ᱞᱟᱜᱟᱣ ᱠᱚᱜᱮᱭᱟ᱾ ᱟᱫᱚ ᱦᱚᱸᱜᱼᱚ ᱱᱚᱝᱠᱟᱱ ᱠᱚᱜᱮ ᱟᱵᱚᱣᱟᱜ ᱥᱟᱱᱛᱟᱲ ᱥᱟᱶᱛᱟ ᱨᱮᱫᱚ ᱟᱫᱚ ᱱᱩᱠᱩ ᱫᱚ ᱦᱟᱸᱜ ᱢᱚᱴᱟᱢᱩᱴᱤ ᱟᱫᱚ ᱵᱷᱮᱱᱛᱟ ᱠᱟᱛᱷᱟ ᱛᱮᱫᱚ ᱱᱩᱠᱩ ᱫᱚ ᱢᱤᱦᱩ ᱫᱚ ᱥᱟᱛᱮ ᱫᱟᱜ ᱥᱮ ᱴᱷᱚᱸᱜᱟ ᱫᱟᱜ ᱦᱚᱸᱵᱚᱱ ᱢᱮᱛᱟ ᱠᱚᱜᱮᱭᱟ᱾ ᱦᱳᱭ, ᱟᱫᱚ ᱥᱟᱛᱮ ᱫᱟᱜ ᱟᱨ ᱴᱷᱚᱸᱜᱟ ᱫᱟᱜ ᱫᱚ ᱥᱮᱫᱟᱭ ᱦᱟᱯᱲᱟᱢ ᱠᱷᱚᱱ ᱛᱤᱥ ᱪᱚ ᱱᱚᱝᱠᱟᱱ ᱠᱟᱛᱷᱟ ᱫᱚᱠᱚ ᱫᱚᱦᱚ ᱦᱚᱴᱚ ᱟᱠᱟᱫ ᱵᱚᱱᱟ᱾ ᱪᱮᱫᱟᱜ ᱥᱮ ᱥᱟᱛᱮ ᱫᱟᱜ ᱟᱨ ᱴᱷᱚᱸᱜᱟ ᱫᱟᱜ ᱫᱚ ᱚᱱᱟ ᱫᱚ ᱚᱱᱟ ᱵᱷᱤᱛᱨᱤ ᱨᱮᱜᱮ ᱵᱩᱡᱷᱟᱹᱣ ᱛᱮᱱᱟᱜ ᱢᱮᱱᱟᱜᱼᱟ᱾ ᱡᱮᱢᱚᱱ ᱥᱟᱛᱮ ᱫᱟᱜ ᱚᱠᱟ ᱞᱮᱠᱟ ᱡᱚᱨᱚᱜᱼᱟ, ᱚᱱᱟ ᱦᱚᱸ ᱡᱩᱫᱤ ᱟᱭ ᱩᱢᱟᱹᱱ ᱠᱟᱛᱮ ᱵᱚᱱ ᱧᱮᱞᱟ, ᱚᱱᱟ ᱨᱮᱜᱮ ᱵᱚᱱ ᱵᱩᱡᱷᱟᱹᱣ ᱫᱟ᱾ ᱴᱷᱚᱸᱜᱟ ᱫᱟᱜ ᱚᱠᱟ ᱞᱮᱠᱟ ᱴᱷᱚᱸᱜᱟ ᱠᱷᱚᱱ ᱡᱚᱨᱚᱜᱼᱟ, ᱚᱱᱟ ᱫᱚ ᱟᱯᱱᱟᱨ ᱛᱮᱜᱮ ᱵᱩᱡᱷᱟᱹᱣ ᱡᱚᱝ ᱦᱩᱭᱩᱜᱼᱟ᱾ ᱟᱫᱚ ᱱᱩᱠᱤᱱ ᱱᱚᱜᱼᱚᱭ, ᱱᱩᱠᱤᱱ ᱫᱚ ᱟᱹᱰᱤ ᱪᱮᱦᱨᱟ ᱜᱮ ᱦᱚᱭᱛᱳ ᱜᱚᱱᱚᱝ ᱯᱚᱱ ᱮᱢᱚᱜ ᱞᱮᱠᱟ ᱛᱮᱠᱤᱱ ᱫᱚ ᱟᱹᱰᱤ ᱱᱟᱯᱟᱭ ᱠᱤᱱ ᱧᱮᱞᱚᱜ ᱠᱟᱱᱟ ᱟᱨᱠᱤ᱾ ᱟᱫᱚ ᱚᱱᱟ ᱦᱚᱛᱮᱡ ᱛᱮᱜᱮ ᱠᱟᱹᱡ ᱟᱵᱚ ᱥᱟᱢᱟᱝ ᱨᱮ ᱢᱟᱱᱮ ᱪᱤᱛᱟᱹᱨᱤᱧ ᱩᱫᱩᱜ ᱟᱵᱚᱱ ᱠᱟᱱᱟ ᱟᱨᱠᱤ᱾ ᱦᱮᱸ, ᱟᱫᱚ ᱟᱹᱰᱤ ᱢᱚᱡᱽ ᱠᱤᱱ ᱧᱟᱢᱚᱜ ᱠᱟᱱᱟ᱾ ᱟᱫᱚ ᱦᱟᱯᱮ ᱱᱩᱭ ᱦᱟᱸᱜ ᱢᱤᱫᱴᱟᱝ ᱯᱮᱲᱟ ᱦᱚᱲᱤᱧ ᱧᱟᱢ ᱟᱠᱟᱫᱮᱭᱟ ᱱᱚᱰᱮ ᱟᱨᱠᱤ, ᱱᱩᱭ ᱜᱮ ᱦᱟᱸᱜ ᱠᱟᱹᱡ ᱤᱧ ᱞᱟᱹᱭ ᱦᱚᱪᱚᱭᱮ ᱠᱟᱱᱟ ᱟᱨᱠᱤ, ᱦᱮᱸ, ᱡᱮ ᱱᱩᱠᱤᱱ ᱫᱚ ᱟᱹᱰᱤ ᱪᱮᱦᱨᱟ ᱠᱤᱱ ᱧᱮᱞᱚᱜ ᱠᱟᱱᱟ ᱛᱚ᱾ ᱢᱟ, ᱟᱪᱪᱷᱟ ᱵᱚᱭᱦᱟ, ᱟᱢ ᱠᱟᱹᱡ ᱱᱩᱠᱤᱱ ᱢᱤᱦᱩ ᱧᱮᱞ ᱠᱟᱛᱮ ᱵᱟᱨ ᱠᱟᱛᱷᱟ ᱜᱟᱱ ᱞᱟᱹᱭᱟᱜ ᱢᱮ ᱟᱨᱠᱤ᱾ ᱟᱪᱪᱷᱟ, ᱟᱪᱪᱷᱟ᱾ ᱦᱮᱸ, ᱦᱚᱨ ᱨᱮᱠᱤᱱ ᱟᱹᱛᱤᱧ ᱠᱟᱱᱟ᱾ ᱦᱳᱭ᱾ ᱦᱚᱨ ᱫᱷᱟᱨᱮ ᱨᱮ ᱜᱷᱟᱥ ᱟᱠᱟᱱᱟ ᱚᱸᱰᱮ᱾ ᱦᱳᱭ᱾ ᱚ, ᱚᱱᱟ ᱠᱟᱛᱷᱟ ᱟᱸᱡᱚᱢ ᱦᱩᱭᱩᱜ ᱠᱟᱱᱟ ᱵᱟᱝ? ᱦᱳᱭ, ᱵᱟᱡᱟᱨ ᱠᱷᱚᱱ ᱞᱮ ᱦᱤᱡᱩᱜ ᱠᱟᱱᱟ, ᱟᱫᱚ ᱱᱚᱰᱮ ᱛᱤᱸᱜᱩ ᱠᱟᱛᱮ ᱠᱟᱹᱴᱤᱡ ᱞᱮ ᱧᱮᱞᱮᱫ ᱠᱤᱱᱟ᱾ ᱦᱳᱭ, ᱦᱳᱭ᱾ ᱡᱚᱲᱟ ᱢᱤᱦᱩ ᱠᱟᱱᱟ ᱠᱤᱱ᱾ ᱦᱳᱭ, ᱟᱫᱚ ᱱᱚᱜᱼᱚ ᱱᱚᱝᱠᱟᱱ ᱠᱚᱜᱮ ᱫᱚ ᱟᱵᱚ ᱫᱚ ᱜᱚᱱᱚᱝ ᱢᱤᱦᱩ ᱠᱚᱨᱮ ᱵᱚᱱ ᱞᱟᱜᱟᱣ ᱠᱚᱜᱮᱭᱟ ᱥᱮ? ᱦᱳᱭ, ᱱᱚᱝᱠᱟᱱ ᱠᱚᱜᱮ ᱜᱚᱱᱚᱝ ᱠᱚᱫᱚ ᱵᱚᱱ ᱮᱢᱟ ᱠᱚᱣᱟ᱾ ᱦᱳᱭ᱾ ᱟᱹᱰᱤ ᱪᱮᱦᱨᱟ ᱱᱩᱠᱤᱱ ᱫᱚ᱾ ᱦᱳᱭ, ᱟᱵᱚ ᱫᱚ ᱵᱷᱮᱱᱛᱟ ᱠᱟᱛᱷᱟ ᱛᱮᱫᱚ ᱱᱟᱦᱟᱜ ᱵᱚᱱ ᱞᱟᱹᱭ ᱠᱟᱫᱟ ᱡᱮ ᱱᱩᱠᱩ ᱫᱚ ᱥᱟᱛᱮ ᱫᱟᱜ ᱟᱨ ᱴᱷᱚᱸᱜᱟ ᱫᱟᱜ ᱦᱚᱸᱵᱚᱱ ᱢᱮᱛᱟ ᱠᱚᱜᱮᱭᱟ᱾ ᱦᱳᱭ, ᱵᱟᱠᱷᱟᱡ ᱫᱚ᱾ ᱚᱱᱟ ᱠᱟᱛᱷᱟ᱾ ᱦᱳᱭ, ᱦᱳᱭ, ᱟᱪᱪᱷᱟ, ᱡᱟᱭᱦᱳᱠ, ᱵᱟᱝ, ᱱᱚᱜᱼᱚᱭ ᱱᱤᱛᱚᱜ ᱦᱚᱸ ᱱᱩᱠᱤᱱ ᱟᱹᱰᱤ ᱢᱚᱱᱮ ᱥᱩᱠ ᱛᱮᱠᱤᱱ ᱟᱹᱛᱤᱧ ᱵᱟᱲᱟ ᱡᱚᱝ ᱠᱟᱱᱟ᱾ ᱦᱳᱭ, ᱱᱩᱭ ᱦᱟᱸᱜ ᱱᱚᱛᱮ ᱠᱷᱚᱱ ᱟᱹᱛᱤᱧ ᱟᱹᱛᱤᱧ ᱛᱮ ᱪᱟᱞᱟᱣ ᱮᱱᱟ, ᱦᱟᱹᱱᱤ ᱢᱤᱫᱴᱟᱝ ᱥᱟᱺᱜᱤᱧ ᱥᱮᱫ ᱮ ᱪᱟᱞᱟᱣ ᱮᱱᱟ, ᱦᱮᱸ᱾ ᱢᱟ ᱛᱟᱦᱞᱮ ᱮᱱᱠᱷᱟᱱ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱦᱳᱭ, ᱦᱳᱭ, ᱢᱟ ᱟᱫᱚ ᱟᱯᱟᱱ ᱟᱹᱯᱤᱱ ᱠᱟᱹᱢᱤ ᱵᱚᱱ᱾ ᱦᱟᱱᱟ ᱡᱟᱹᱯᱩᱫ ᱞᱟᱦᱟ ᱠᱷᱚᱱ ᱥᱮᱛᱟᱜ ᱫᱟᱬᱟᱱ ᱵᱟᱹᱧ ᱩᱰᱩᱠᱚᱜ ᱠᱟᱱᱟ᱾ ᱦᱳᱭ, ᱟᱪᱪᱷᱟ, ᱟᱪᱪᱷᱟ᱾ ᱟᱫᱚᱧ ᱪᱤᱠᱟᱹᱭᱟ?